ᱱᱤᱝᱠᱟᱹ ᱫᱚ ᱦᱩᱭᱱᱟ ᱪᱤᱠᱟᱹᱛᱮ? ᱩᱱᱤ ᱡᱮ ᱦᱤᱞᱳᱜ ᱠᱷᱚᱱᱟᱜ ᱯᱨᱚᱢᱳᱴᱟᱨᱤ ᱵᱮᱵᱥᱟᱭ ᱮᱛᱚᱦᱚᱵ ᱠᱮᱫᱟ, ᱩᱱ ᱦᱤᱞᱳᱜ ᱠᱷᱚᱱᱟᱜ ᱯᱟᱲᱟ ᱨᱮᱱ ᱫᱟᱫᱟ ᱠᱚ ᱩᱱᱤᱭᱟᱜ ᱛᱟᱭᱚᱢ ᱨᱮᱠᱚ ᱞᱟᱜᱟᱣ ᱮᱱᱟ᱾ ᱮᱴᱟᱜ ᱯᱟᱲᱟ ᱠᱷᱚᱱ ᱦᱮᱡ ᱠᱚᱜᱼᱟ ᱠᱚ ᱛᱚᱞᱟᱵᱟᱡᱽ ᱫᱚᱞ, ᱛᱷᱟᱱᱟ ᱠᱷᱚᱱᱟᱜ ᱯᱩᱞᱤᱥ᱾ ᱯᱨᱚᱢᱳᱴᱟᱨ ᱦᱩᱭ ᱞᱮᱱᱠᱷᱟᱱ ᱥᱮ ᱪᱮᱫ ᱢᱟᱥᱚᱦᱟᱨᱟ ᱮᱢ ᱦᱩᱭᱩᱜᱼᱟ, ᱱᱚᱣᱟ ᱜᱮ ᱱᱤᱭᱚᱢ᱾ ᱱᱚᱝᱠᱟ ᱜᱮ ᱪᱟᱞᱟᱜ ᱠᱟᱱ ᱛᱟᱦᱮᱸᱫ᱾ ᱪᱟᱸᱫᱚ ᱪᱟᱸᱫᱚ ᱦᱮᱡ ᱠᱟᱛᱮ ᱩᱱᱠᱩᱣᱟᱜ ᱯᱟᱣᱱᱟ ᱜᱩᱱᱰᱟ ᱠᱚ ᱤᱫᱤ ᱠᱮᱭᱟ᱾ ᱵᱳᱫᱤ ᱠᱚ ᱞᱟᱜᱟᱣ ᱮᱱᱟ ᱢᱚᱱᱛᱨᱤ ᱨᱟᱡᱤᱵ ᱥᱚᱨᱮᱱᱟᱜ ᱠᱩᱥᱤ ᱞᱮᱠᱟᱛᱮ ᱱᱚᱥᱠᱚᱨ ᱯᱟᱲᱟ ᱨᱮᱱᱟᱜ ᱯᱩᱠᱷᱨᱤ ᱥᱟᱶᱛᱮ 1 ᱵᱤᱜᱷᱟᱹ ᱠᱷᱮᱛ ᱠᱤᱨᱤᱧ ᱯᱚᱨ᱾ ᱚᱱᱟ ᱠᱤᱨᱤᱧ ᱯᱚᱨ ᱠᱷᱚᱱᱟᱜ ᱜᱮ ᱨᱟᱡᱤᱵ ᱥᱚᱨᱮᱱ ᱨᱮᱱ ᱜᱩᱱᱰᱟ ᱠᱚ ᱵᱚᱛᱚᱨ ᱦᱚᱪᱚ ᱠᱟᱛᱮ ᱠᱚ ᱪᱟᱞᱟᱣ ᱮᱱᱟ ᱠᱷᱮᱛ ᱟᱲᱟᱜ ᱞᱟᱹᱜᱤᱫ᱾ ᱢᱮᱱᱠᱷᱟᱱ ᱩᱱᱤ ᱨᱟᱹᱡᱤ ᱵᱟᱝ ᱠᱷᱟᱹᱛᱤᱨ ᱚᱲᱟᱜ ᱨᱮ ᱦᱮᱡ ᱠᱟᱛᱮ ᱜᱚᱡ ᱦᱚᱴᱚ ᱠᱟᱫᱮᱭᱟ ᱠᱚ᱾ ᱯᱩᱞᱤᱥ ᱦᱮᱡ ᱠᱟᱛᱮ ᱠᱚ ᱡᱮᱨᱟ ᱠᱮᱫ ᱠᱚ ᱠᱷᱟᱱ ᱚᱠᱚᱭ ᱦᱚᱸ ᱢᱚᱪᱟ ᱵᱟᱠᱚ ᱠᱷᱩᱞᱟᱹᱣ ᱞᱮᱜᱼᱟ᱾ ᱚᱲᱟᱜ ᱥᱟᱢᱟᱝ ᱨᱮ ᱯᱟᱱ ᱫᱚᱠᱟᱱ ᱨᱤᱱᱤᱡ ᱚᱛᱩᱞᱮ ᱞᱟᱹᱭ ᱟᱠᱟᱫᱟ, ᱥᱤᱸᱜᱟᱹᱲ ᱵᱮᱲᱟ ᱛᱷᱟᱱᱟ ᱨᱮ ᱡᱷᱚᱛᱚᱭ ᱞᱟᱹᱭᱟ᱾ ᱟᱞᱮ ᱩᱱᱤ ᱛᱷᱟᱱᱟ ᱞᱮ ᱤᱫᱤᱭᱮᱭᱟ᱾ ᱥᱤᱸᱜᱟᱹᱲ ᱵᱮᱲᱟ ᱫᱚ ᱵᱟᱝ, ᱤᱧ ᱱᱤᱛᱚᱜ ᱜᱮ ᱚᱛᱩᱞ ᱟᱛᱮ ᱛᱷᱟᱱᱟᱧ ᱪᱟᱞᱟᱜᱼᱟ᱾ ᱩᱱᱤ ᱚᱠᱟᱨᱮ ᱛᱟᱦᱮᱱᱟ? ᱟᱹᱰᱤ ᱥᱟᱵᱫᱷᱟᱱ ᱛᱮ ᱵᱤᱥᱩ᱾ ᱚᱛᱩᱞ ᱢᱮᱱᱠᱷᱟᱱ ᱢᱤᱫᱴᱟᱝ ᱡᱤᱫ ᱡᱟᱭᱜᱟ ᱨᱮ ᱛᱟᱦᱮᱱᱟ᱾ ᱩᱱᱤ ᱡᱟᱦᱟᱸ ᱨᱮᱜᱮ ᱛᱟᱦᱮᱸ ᱦᱚᱪᱚᱣᱟᱱ, ᱟᱹᱞᱤᱧᱟᱜ ᱰᱟᱦᱟᱨ ᱡᱟᱹᱱᱩᱢ ᱫᱚᱞᱤᱧ ᱚᱪᱚᱜ ᱜᱮᱭᱟ᱾ ᱫᱟᱫᱟ, ᱤᱧᱟᱹᱝ ᱫᱚ ᱮᱢ ᱠᱟᱹᱛᱤᱧ ᱵᱮᱱ, ᱟᱹᱰᱤ ᱨᱮ ᱛᱷᱟᱱᱟ ᱠᱷᱚᱱᱤᱧ ᱩᱰᱩᱝ ᱠᱟᱱᱟ᱾ ᱦᱮᱸ? ᱪᱚᱭᱚᱱ, ᱦᱮᱸ? ᱤᱧᱟᱹᱜ ᱰᱟᱭᱟᱨ ᱨᱮ ᱴᱟᱠᱟ ᱢᱮᱱᱟᱜᱼᱟ᱾ ᱟᱪᱪᱷᱟ᱾ 10,000 ᱴᱟᱠᱟ ᱩᱱᱤ ᱮᱢᱟᱭ ᱢᱮ᱾ ᱴᱷᱤᱠ ᱢᱮᱱᱟᱜᱼᱟ᱾ ᱢᱟᱛᱨᱚ 10,000 ᱴᱟᱠᱟ? ᱩᱱ ᱢᱟᱨᱟᱝ ᱢᱤᱫᱴᱮᱱ ᱯᱨᱚᱢᱳᱴᱟᱨ ᱮ ᱠᱷᱩᱱ ᱮᱱᱟ, ᱩᱱᱤᱭᱟᱜ ᱠᱮᱥ ᱯᱚᱴᱚᱢ ᱦᱩᱭᱩᱜᱼᱟ ᱛᱚ? ᱚᱱᱛᱚᱛᱚ 25,000 ᱴᱟᱠᱟ ᱫᱮᱱ᱾ 25,000? ᱦᱮᱸ? ᱪᱮᱫᱟᱜ? ᱟᱢᱜᱮ ᱦᱤᱥᱟᱹᱵ ᱠᱟᱛᱮ ᱧᱮᱞ ᱢᱮ ᱥᱮᱨ, ᱱᱚᱣᱟ ᱠᱮᱥ ᱤᱧ ᱢᱤᱫᱴᱟᱝ ᱯᱷᱟᱭᱤᱞ ᱛᱮ ᱯᱚᱴᱚᱢ ᱦᱩᱭᱩᱜ ᱛᱤᱧᱟᱹ ᱛᱚ᱾ ᱤᱧᱟᱹᱝ ᱛᱟᱭᱱᱚᱢ ᱛᱮ ᱵᱟᱨᱭᱟ ᱥᱟᱵ ᱤᱱᱥᱯᱮᱠᱴᱚᱨ ᱵᱟᱨᱭᱟ ᱯᱷᱟᱭᱤᱞ ᱛᱮᱠᱤᱱ ᱯᱚᱴᱚᱢᱟ᱾ ᱚᱱᱟ ᱛᱟᱭᱱᱚᱢ ᱟᱨᱦᱚᱸ ᱯᱩᱱᱭᱟ ᱮᱥᱤᱥᱴᱮᱱᱴ ᱥᱟᱵ ᱤᱱᱥᱯᱮᱠᱴᱚᱨ ᱱᱚᱣᱟ ᱠᱮᱥ ᱫᱚ ᱯᱩᱱᱭᱟ ᱯᱷᱟᱭᱤᱞ ᱛᱮᱠᱚ ᱯᱚᱴᱚᱢᱟ᱾ ᱢᱟᱱᱮ ᱯᱚᱴᱚᱢ ᱪᱮᱛᱟᱱ ᱵᱟᱢ ᱯᱚᱴᱚᱢ ᱞᱮᱠᱷᱟᱱ ᱚᱱᱟ ᱠᱮᱥ ᱫᱚ ᱯᱷᱟᱭᱤᱞ ᱠᱷᱚᱱ ᱥᱩᱲᱩᱛ ᱠᱟᱛᱮ ᱞᱮᱸᱡᱮᱨ ᱩᱰᱩᱠᱚᱜᱼᱟ᱾ ᱫᱮᱱ ᱥᱮᱨ, 25,000 ᱴᱟᱠᱟ ᱫᱮᱱ᱾ ᱦᱮᱸ, ᱴᱷᱤᱠ ᱢᱮᱱᱟᱜᱼᱟ, ᱴᱷᱤᱠ ᱢᱮᱱᱟᱜᱼᱟ᱾ ᱪᱚᱭᱚᱱ, ᱦᱮᱸ? ᱟᱢ ᱩᱱᱤ 25,000 ᱴᱟᱠᱟ ᱜᱮ ᱮᱢᱟᱭ ᱢᱮ᱾ ᱟᱪᱪᱷᱟ, ᱴᱷᱤᱠ ᱢᱮᱱᱟᱜᱼᱟ᱾ ᱪᱚᱞᱚ᱾ ᱦᱮᱸ, ᱦᱮᱸ, ᱪᱚᱞ, ᱪᱚᱞ᱾ ᱦᱮᱸ᱾ ᱪᱟᱞᱟᱜ ᱠᱟᱱᱟᱞᱤᱧ ᱥᱮᱨ, ᱩᱱᱤ ᱫᱚᱞᱤᱧ ᱢᱩᱪᱟᱹᱫ ᱦᱚᱴᱚ ᱠᱟᱭ ᱜᱮ᱾ ᱦᱮᱸ, ᱴᱷᱤᱠ ᱢᱮᱱᱟᱜᱼᱟ᱾ ᱪᱚᱞᱚ᱾ ᱟᱢ ᱦᱩᱴ ᱢᱮᱱᱛᱮ ᱯᱩᱞᱤᱥ ᱴᱷᱮᱱ ᱞᱟᱹᱭ ᱩᱪᱤᱛ ᱵᱟᱝ ᱦᱩᱭ ᱠᱟᱱ ᱛᱟᱢᱟ ᱡᱮ ᱡᱟᱦᱟᱸᱭ ᱠᱚ ᱠᱷᱩᱱ ᱟᱠᱟᱫᱮᱭᱟ, ᱩᱱᱠᱩ ᱟᱢᱮᱢ ᱪᱤᱱᱦᱟᱹᱣ ᱠᱚᱣᱟ? ᱵᱟᱵᱟ ᱡᱟᱭ ᱠᱚᱨᱟᱣ ᱟᱠᱟᱫ, ᱴᱷᱤᱠ ᱜᱮ ᱠᱚᱨᱟᱣ ᱟᱠᱟᱫ᱾ ᱡᱷᱚᱛᱚ ᱦᱚᱲ ᱜᱮ ᱡᱩᱫᱤ ᱵᱚᱛᱚᱨ ᱛᱮᱠᱚ ᱯᱟᱹᱪᱷᱞᱟᱹᱜᱼᱟ, ᱛᱚᱵᱮ ᱠᱷᱟᱱ ᱫᱤᱥᱚᱢ ᱠᱷᱚᱱᱟᱜ ᱛᱟᱨᱟᱥ ᱪᱟᱵᱟᱜᱼᱟ ᱪᱤᱠᱟᱹᱛᱮ? ᱟᱢ ᱛᱷᱤᱨᱚᱜ ᱢᱮ ᱛᱚ᱾ ᱮᱸᱜᱟᱛ ᱢᱟᱛᱚ ᱦᱩᱰᱤᱧ ᱨᱮᱜᱮᱢ ᱡᱚᱢ ᱟᱠᱟᱫᱮᱭᱟ᱾ ᱟᱯᱩᱢ ᱵᱟᱢ ᱡᱚᱢ ᱞᱮᱠᱷᱟᱱ ᱜᱮ ᱵᱟᱝ᱾ ᱭᱩ, ᱭᱩ, ᱟᱢ ᱫᱚ ᱵᱟᱢ ᱵᱟᱲᱟᱭᱟ᱾ ᱡᱟᱦᱟᱸᱭ ᱠᱚ ᱠᱷᱩᱱ ᱠᱷᱟᱨᱟᱯᱤᱭᱟ, ᱩᱱᱠᱩ ᱫᱚᱠᱚ ᱞᱟᱵᱟᱲ ᱜᱮᱭᱟ᱾ ᱡᱟᱦᱟᱸᱭ ᱥᱟᱹᱨᱤ ᱠᱟᱛᱷᱟ ᱠᱚ ᱞᱟᱹᱭᱟ, ᱚᱱᱟ ᱨᱮᱱᱟᱜ ᱠᱚ ᱡᱟᱸᱜᱮ ᱫᱟᱨᱟᱢᱟ, ᱩᱱᱠᱩ ᱫᱚᱠᱚ ᱵᱚᱛᱚᱨ ᱟᱠᱚᱣᱟ᱾ ᱵᱟᱝ, ᱟᱹᱞᱤᱧ ᱫᱚ ᱚᱠᱚᱭ ᱦᱚᱸ ᱵᱟᱝᱞᱤᱧ ᱵᱚᱛᱚᱨ ᱟᱠᱚᱣᱟ᱾ ᱟᱨ ᱡᱟᱦᱟᱸᱭ ᱥᱟᱹᱨᱤ ᱠᱟᱛᱷᱟ ᱠᱚ ᱞᱟᱹᱭᱟ, ᱩᱱᱠᱩ ᱟᱫᱚ ᱛᱤᱥ ᱦᱚᱸ ᱠᱟᱛᱷᱟ ᱵᱟᱝ ᱠᱚ ᱞᱟᱹᱭ ᱫᱟᱲᱮᱭᱟᱜ ᱢᱟ, ᱚᱱᱟ ᱨᱮᱱᱟᱜ ᱵᱮᱵᱚᱥᱛᱷᱟ ᱞᱤᱧ ᱦᱟᱛᱟᱣ ᱟᱠᱟᱫᱟ᱾ ᱵᱩᱡᱽ ᱠᱮᱫᱟᱢ? ᱳᱭ! ᱵᱟᱝ! ᱳᱭ! ᱵᱟᱝ! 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 ᱟᱞᱚᱵᱤᱱ, ᱟᱞᱚᱵᱤᱱ ᱜᱚᱡ ᱦᱤᱞᱤ, ᱟᱹᱞᱤᱧᱟᱜ ᱧᱩᱛᱩᱢ ᱯᱟᱞᱮᱱ ᱯᱩᱞᱤᱥ ᱴᱷᱮᱱᱮᱢ ᱞᱟᱹᱭᱟ, ᱛᱚᱵᱮ ᱠᱷᱟᱱ ᱟᱢᱟᱜ ᱦᱟᱞᱚᱛ ᱦᱚᱸ ᱱᱚᱝᱠᱟ ᱜᱮ ᱦᱩᱭᱩᱜᱼᱟ᱾ ᱮᱭ, ᱮᱭ! ᱦᱟᱴ, ᱦᱟᱴ! ᱵᱟᱵᱟ! ᱵᱟᱵᱟ, ᱵᱟᱵᱟ, ᱵᱟᱵᱟ! ᱤᱧ ᱵᱟᱵᱟ ᱜᱩᱱᱰᱟᱹ ᱠᱚ ᱜᱚᱡ ᱟᱠᱟᱫᱮᱭᱟ! ᱤᱧ ᱵᱟᱵᱟ ᱜᱩᱱᱰᱟᱹ ᱠᱚ ᱜᱚᱡ ᱟᱠᱟᱫᱮᱭᱟ! ᱚᱠᱚᱭ ᱚᱠᱟᱨᱮ ᱢᱮᱱᱟᱜ ᱯᱮᱭᱟ? ᱚᱠᱚᱭ ᱚᱠᱟᱨᱮ? ᱟᱢ ᱠᱟᱹᱴᱤᱡ ᱵᱟᱵᱟ ᱧᱮᱞᱮ ᱢᱮ ᱭᱳ, ᱤᱧ ᱴᱮᱠᱥᱤᱧ ᱧᱮᱞ ᱟᱹᱜᱩ ᱞᱮᱜᱮ᱾ ᱨᱤᱝᱠᱩ! ᱮ ᱨᱤᱝᱠᱩ! ᱨᱤᱝᱠᱩ! ᱱᱩᱭ ᱫᱚ ᱚᱛᱩᱞ ᱨᱮᱱ ᱵᱩᱲᱠᱤ ᱦᱚᱯᱚᱱ ᱮᱨᱟ᱾ ᱚᱠᱟᱛᱮᱢ ᱪᱟᱞᱟᱜ ᱠᱟᱱᱟ ᱨᱤᱝᱠᱩ? ᱜᱩᱱᱰᱟᱹ ᱵᱟᱵᱟ ᱠᱚ ᱜᱩᱞᱤ ᱠᱟᱫᱮᱭᱟ, ᱦᱟᱥᱯᱟᱛᱟᱞ ᱥᱮᱱ ᱦᱩᱭᱩᱜᱼᱟ, ᱴᱮᱠᱥᱤ ᱯᱟᱸᱡᱟᱧ ᱪᱟᱞᱟᱜ ᱠᱟᱱᱟ᱾ ᱮ, ᱫᱮᱞᱟ, ᱫᱮᱞᱟ, ᱵᱟᱝ ᱟᱹᱜᱩ ᱦᱩᱭᱩᱜᱼᱟ, ᱱᱚᱣᱟ ᱜᱟᱹᱰᱤ ᱨᱮ ᱫᱮᱡᱚᱜ ᱢᱮ, ᱫᱮᱞᱟ, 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 ᱫᱮᱞᱟ᱾ ᱮ, ᱰᱨᱟᱭᱵᱷᱟᱨ, ᱪᱟᱞᱟᱣ᱾ ᱟᱢ ᱵᱟᱵᱟᱜ ᱠᱟᱱᱰᱚ ᱠᱟᱨᱠᱷᱟᱱᱟᱢ ᱧᱮᱞ ᱟᱠᱟᱜᱼᱟ? ᱪᱮᱫ ᱟᱹᱠᱤᱞ ᱛᱟᱭ ᱩᱱᱤ ᱦᱚᱲᱟᱜ? ᱦᱟᱱᱮ ᱛᱤᱱᱟᱹᱜ ᱥᱮᱛᱟᱜ ᱨᱮ ᱩᱰᱩᱠ ᱟᱠᱟᱱᱟᱭ᱾ ᱛᱩᱯᱩ ᱵᱟᱹᱱᱩᱜ, ᱡᱚᱢ ᱵᱟᱹᱱᱩᱜ, ᱟᱨ ᱚᱱᱛᱮ ᱠᱚᱞᱮᱡᱽ ᱦᱚᱸᱭ ᱠᱟᱹᱢᱦᱟᱹᱭ ᱠᱮᱫᱟ, ᱵᱟᱭ ᱪᱟᱞᱟᱣ ᱞᱮᱱᱟ᱾ ᱞᱟᱹᱭ ᱠᱮᱫᱟᱭ ᱪᱮ ᱵᱚᱭᱦᱟ ᱴᱷᱮᱱᱤᱧ ᱪᱟᱞᱟᱜ ᱠᱟᱱᱟ᱾ ᱵᱚᱭᱦᱟ? ᱥᱟᱛ ᱡᱚᱱᱚᱢ ᱨᱮ ᱢᱤᱫ ᱫᱷᱟᱣ ᱡᱟᱦᱟᱸᱭ ᱠᱷᱳᱡᱽ ᱵᱟᱭ ᱦᱟᱛᱟᱣᱟ, ᱵᱚᱭᱦᱟ᱾ ᱩᱦ, ᱟᱪᱪᱷᱟ ᱭᱳ, ᱡᱷᱚᱛᱚ ᱵᱮᱯᱟᱨ ᱨᱮᱜᱮ ᱪᱮᱫᱟᱜ ᱩᱱᱟᱹᱜ ᱮᱢ ᱟᱱᱪᱟᱱᱚᱜᱼᱟ, ᱞᱟᱹᱭ ᱢᱮᱥᱮ? ᱟᱱᱪᱟᱱᱚᱜ ᱠᱟᱹᱱᱟᱹᱧ ᱠᱤ ᱟᱨ ᱥᱟᱛ ᱛᱮ? ᱟᱢ ᱵᱟᱵᱟ ᱞᱟᱹᱜᱤᱫ ᱜᱮᱛᱚᱧ ᱟᱱᱪᱟᱱᱚᱜ ᱠᱟᱱᱟ᱾ ᱩᱱᱤ ᱦᱚᱲ ᱟᱛᱮ ᱤᱧᱟᱹᱜ ᱡᱷᱚᱛᱚ ᱵᱟᱹᱲᱤᱡ ᱪᱤᱱᱛᱟᱹ᱾ ᱛᱤᱱᱟᱹᱜ ᱵᱮᱲᱟᱭᱮᱱᱟ, ᱱᱤᱛ ᱦᱚᱸ ᱚᱲᱟᱜ ᱦᱤᱡᱩᱜ ᱨᱮᱭᱟᱜ ᱧᱩᱛᱩᱢ ᱵᱟᱹᱱᱩᱜ ᱛᱟᱭᱟ᱾ ᱟᱨ ᱩᱱᱤ ᱡᱟ ᱱᱤᱛᱤ ᱵᱟᱹᱜᱤ ᱦᱚᱲ ᱠᱟᱱᱟᱭ, ᱫᱤᱱᱠᱟᱞ ᱡᱟ ᱧᱩᱨᱩ ᱟᱠᱟᱱᱟ᱾ ᱟᱢ ᱵᱟᱵᱟ ᱪᱮᱫ ᱠᱟᱛᱷᱟ ᱨᱮ ᱪᱮᱫ ᱪᱚᱭ ᱞᱟᱹᱭᱟ, ᱴᱷᱤᱠ ᱢᱮᱱᱟᱜᱼᱟ? ᱚᱱᱟ ᱠᱟᱛᱷᱟ ᱠᱚ ᱯᱟᱞᱮᱱ ᱢᱤᱫ ᱫᱷᱟᱣ ᱜᱩᱱᱰᱟ ᱠᱚᱣᱟᱜ ᱞᱩᱛᱩᱨ ᱛᱟᱨᱠᱚᱜᱼᱟ᱾ ᱪᱮᱫ ᱦᱩᱭᱩᱜᱼᱟ ᱢᱤᱫ ᱫᱷᱟᱣ ᱵᱷᱟᱹᱵᱤᱛ ᱟᱠᱟᱫᱟᱢ? ᱛᱟᱨ ᱢᱟᱱᱮ ᱦᱚᱯᱚᱱ ᱵᱟ ᱡᱟᱦᱟᱸᱭ ᱠᱚ ᱜᱚᱡ ᱠᱮᱫᱮᱭᱟ? ᱵᱟᱝ ᱦᱚᱯᱚᱱ ᱟᱭᱳ, ᱩᱱᱠᱩ ᱥᱟᱯᱳᱨᱴ ᱫᱚ ᱵᱟᱝ ᱴᱷᱤᱠ ᱠᱟᱱᱟ᱾ ᱟᱨᱮ ᱵᱟᱵᱟ, ᱥᱟᱭ ᱪᱮᱥᱴᱟ ᱠᱟᱛᱮ ᱦᱚᱸ ᱟᱢ ᱵᱟᱵᱟ ᱟᱢ ᱦᱚᱯᱚᱱ ᱵᱟᱭ ᱨᱩᱣᱟᱹᱲ ᱟᱹᱜᱩ ᱫᱟᱲᱮᱭᱟᱭᱟ? ᱵᱟᱭ ᱫᱟᱲᱮᱭᱟᱜᱼᱟ᱾ ᱡᱟᱦᱟᱸᱭ ᱦᱚᱲᱮ ᱪᱟᱞᱟᱣ ᱠᱟᱱᱟ, ᱩᱱᱤ ᱛᱚᱭ ᱪᱟᱞᱟᱣ ᱠᱟᱱᱟ᱾ ᱠᱷᱟᱹᱞᱤ ᱩᱞᱴᱟᱹ ᱯᱟᱞᱴᱟ ᱞᱟᱹᱭ ᱠᱟᱛᱮ ᱵᱟᱹᱭᱨᱤ ᱵᱟᱲᱟ ᱠᱟᱛᱮ ᱞᱟᱵᱷ ᱪᱮᱫ? ᱡᱷᱚᱛᱚ ᱵᱮᱯᱟᱨ ᱨᱮ ᱩᱱᱟᱹᱜ ᱵᱚᱛᱚᱨ ᱞᱮᱱᱠᱷᱟᱱ ᱫᱚ ᱵᱟᱝ ᱜᱟᱱᱚᱜᱼᱟ ᱟᱭᱳ᱾ ᱱᱚᱣᱟ ᱠᱷᱩᱱ ᱨᱮᱱᱟᱜ ᱡᱟᱸᱜᱮ ᱫᱟᱨᱟᱢ ᱞᱟᱹᱠᱛᱤ ᱠᱟᱱᱟ ᱟᱨ ᱯᱩᱞᱤᱥ ᱟᱛᱮ ᱩᱱᱠᱩ ᱜᱩᱱᱰᱟᱹ ᱥᱟᱵ ᱦᱚᱪᱚ ᱦᱚᱸ ᱞᱟᱹᱠᱛᱤ ᱠᱟᱱᱟ᱾ ᱤᱧ ᱨᱟᱡᱩ ᱟᱨ ᱵᱤᱥᱩ ᱱᱤᱛᱚᱜ ᱜᱤᱧ ᱥᱟᱵ ᱫᱟᱲᱮᱭᱟᱠᱤᱱᱟ᱾ ᱢᱮᱱᱠᱷᱟᱱ ᱩᱱᱠᱤᱱ ᱡᱮᱠᱤᱱ ᱠᱷᱩᱱ ᱠᱟᱫᱮᱭᱟ, ᱚᱱᱟ ᱨᱮᱭᱟᱜ ᱯᱨᱚᱢᱟᱱ ᱚᱠᱟᱨᱮ? ᱥᱟᱹᱠᱷᱤ ᱚᱠᱚᱭ ᱮᱢᱟ? ᱤᱧᱤᱧ ᱮᱢᱚᱜᱼᱟ᱾ ᱤᱧ ᱥᱟᱹᱠᱷᱤᱧ ᱮᱢᱚᱜᱼᱟ᱾ ᱤᱧᱟᱜ ᱢᱮᱫ ᱥᱟᱢᱟᱝ ᱨᱮ ᱩᱱᱠᱩ ᱤᱧ ᱵᱟᱵᱟ ᱠᱚ ᱜᱩᱞᱤ ᱜᱚᱡ ᱠᱮᱫᱮᱭᱟ᱾ ᱤᱧ ᱫᱷᱟᱠᱟ ᱯᱟᱹᱥᱤᱨ ᱠᱟᱛᱮ ᱵᱚᱦᱚᱜ ᱠᱚ ᱯᱟᱲᱟᱜ ᱠᱮᱫ ᱛᱤᱧᱟ᱾ ᱛᱟᱭᱱᱚᱢ ᱛᱮᱱᱟᱜ ᱫᱷᱟᱠᱟᱢ ᱥᱟᱢᱲᱟᱣ ᱫᱟᱲᱮᱭᱟᱜᱼᱟ ᱛᱚ? ᱩᱱᱠᱩ ᱜᱩᱱᱰᱟ ᱟᱢ ᱪᱮᱛᱟᱱ ᱨᱮᱠᱚ ᱨᱟᱹᱜᱤ ᱫᱟᱲᱮᱭᱟᱜᱼᱟ, ᱟᱢᱟᱜ ᱵᱟᱹᱲᱤᱡ ᱦᱚᱸᱠᱚ ᱠᱚᱨᱟᱣ ᱫᱟᱲᱮᱭᱟᱜᱼᱟ᱾ ᱛᱷᱤᱨᱚᱜ ᱢᱮ! ᱟᱢ ᱤᱧ ᱠᱷᱚᱱ ᱠᱟᱛᱷᱟᱢ ᱞᱟᱹᱭ ᱫᱟ ᱪᱮᱫᱟᱜ? ᱟᱢ ᱢᱤᱫᱴᱟᱝ ᱯᱩᱞᱤᱥ ᱚᱯᱷᱤᱥᱟᱨ ᱦᱩᱭ ᱠᱟᱛᱮ ᱵᱷᱚᱨᱥᱟᱢ ᱮᱢᱟᱭᱟᱢ, ᱵᱚᱛᱚᱨ ᱦᱚᱪᱚᱭᱮ ᱠᱟᱱᱟ? ᱪᱤᱠᱟᱹᱭᱟᱹᱧ ᱞᱟᱹᱭ ᱢᱮ? ᱦᱮᱸ, ᱟᱵᱟᱨ ᱪᱮᱫ? ᱩᱱᱠᱤᱱ ᱞᱚᱠᱟᱨ ᱨᱮ ᱟᱹᱜᱩ ᱠᱟᱛᱮ ᱫᱟᱞ ᱠᱤᱱ ᱯᱮ, ᱡᱷᱚᱛᱚ ᱠᱤᱱ ᱥᱤᱠᱟᱹᱨᱟ᱾ ᱟᱢ ᱦᱚᱭᱛᱳ ᱵᱟᱢ ᱩᱨᱩᱢ ᱠᱤᱱᱟ ᱛᱟᱭᱮᱢ ᱞᱟᱹᱭ ᱫᱟ᱾ ᱩᱱᱠᱤᱱ ᱫᱚ ᱟᱢᱨᱮᱱ ᱥᱠᱩᱞ ᱠᱚᱨᱮᱱ ᱥᱴᱩᱰᱮᱱᱴ ᱫᱚ ᱵᱟᱝ, ᱪᱚᱢᱠᱟᱹᱣ ᱞᱮᱠᱤᱱ ᱠᱷᱟᱡ ᱜᱮ ᱡᱚᱛᱚ ᱠᱤᱱ ᱞᱟᱹᱭᱟ ᱜᱚᱲ ᱜᱚᱲ ᱠᱟᱛᱮ᱾ ᱩᱱᱠᱤᱱ ᱫᱚ ᱮᱴᱟᱜ ᱦᱟᱥᱟ ᱛᱮ ᱛᱮᱭᱟᱨ᱾ ᱮᱴᱟᱜ ᱦᱟᱥᱟ ᱫᱚ ᱵᱟᱝ, ᱟᱯᱮᱭᱟᱜ ᱛᱤ ᱛᱮᱜᱮ ᱛᱮᱭᱟᱨ᱾ ᱟᱯᱮᱭᱟᱜ ᱟᱥᱠᱟᱨᱟ ᱧᱟᱢ ᱠᱟᱛᱮ ᱜᱮ ᱵᱚᱦᱚᱜ ᱨᱮᱠᱤᱱ ᱨᱟᱠᱟᱵ ᱟᱠᱟᱱᱟ᱾ ᱤᱧ ᱛᱚᱧ ᱞᱟᱹᱭᱮᱫ ᱥᱟᱹᱠᱷᱤᱧ ᱮᱢᱚᱜᱼᱟ, ᱟᱢ ᱩᱱᱠᱤᱱ ᱥᱟᱵ ᱟᱹᱜᱩ ᱠᱤᱱ ᱢᱮ᱾ ᱤᱧᱟᱹᱝ ᱥᱟᱵᱫᱷᱟᱱ ᱨᱮᱱᱟᱜ ᱠᱟᱛᱷᱟ ᱥᱟᱵᱫᱷᱟᱱ ᱠᱟᱜ ᱢᱤᱭᱟᱹᱧ᱾ ᱴᱷᱤᱠ ᱢᱮᱱᱟᱜᱼᱟ, ᱟᱵᱮᱱ FIR ᱦᱚᱴᱚ ᱠᱟᱜ ᱵᱮᱱ᱾ ᱤᱧ ᱩᱱᱠᱤᱱ ᱟᱨᱮᱥᱴ ᱨᱮᱭᱟᱜ ᱤᱧ ᱵᱮᱵᱚᱥᱛᱷᱟᱭᱮᱫᱟ᱾ ᱦᱮᱸ, ᱚᱱᱟᱜᱮ ᱠᱚᱨᱟᱣ ᱢᱮ᱾ ᱟᱪᱪᱷᱟ, ᱩᱱᱤ ᱟᱢ ᱛᱷᱟᱱᱟᱢ ᱪᱟᱞᱟᱣ ᱞᱮᱱᱟ? ᱟᱢ ᱫᱚ ᱚᱠᱚᱭ ᱞᱟᱹᱭᱟᱫ ᱢᱮᱭᱟ? ᱟᱞᱮ ᱞᱮ ᱞᱟᱹᱭ ᱠᱟᱣᱫᱮᱭᱟ᱾ ᱟᱢ ᱫᱚ ᱚᱠᱚᱭ? ᱤᱧᱟᱹᱜ ᱧᱩᱛᱩᱢ ᱪᱚᱨᱚᱱ᱾ ᱤᱧ ᱫᱚ ᱢᱚᱱᱛᱨᱤ ᱨᱟᱡᱤᱵ ᱥᱚᱨᱮᱱ ᱨᱮᱱ ᱮᱞᱚᱴ ᱠᱚᱲᱟ᱾ ᱱᱩᱭ ᱫᱚ ᱵᱤᱥᱩ ᱟᱨ ᱨᱟᱡᱩ᱾ ᱤᱧᱟᱹᱜ ᱡᱚᱡᱚᱢ ᱛᱤ ᱞᱮᱸᱜᱟ ᱛᱤ᱾ ᱳ, ᱛᱟᱨ ᱢᱟᱱᱮ ᱟᱢ ᱫᱚ ᱞᱚᱠᱲᱮ᱾ ᱟᱢᱟᱜ ᱚᱠᱟ ᱛᱤ ᱦᱚᱸ ᱵᱟᱭ ᱠᱟᱹᱢᱤᱭᱟ᱾ ᱚᱱᱟᱛᱮ ᱮᱴᱟᱜ ᱦᱚᱲᱟᱜ ᱛᱤ ᱛᱮ ᱟᱢ ᱠᱟᱹᱢᱤ ᱦᱩᱭᱩᱜ ᱛᱟᱢᱟ, ᱛᱟᱭ ᱛᱚ? ᱱᱤᱛ ᱫᱚ ᱞᱟᱹᱭ ᱢᱮ ᱛᱚ, ᱟᱢᱟᱜ ᱚᱱᱟ ᱵᱟᱨᱭᱟ ᱞᱚᱠᱲᱮ ᱛᱤ ᱟᱛᱮ ᱱᱚᱰᱮᱢ ᱦᱮᱡ ᱮᱱᱟ ᱪᱮᱫᱟᱜ? ᱦᱮᱡ ᱟᱠᱟᱱᱟᱹᱧ ᱟᱢᱟᱜ ᱨᱩᱴ ᱞᱟᱹᱞᱟᱹᱭ ᱞᱟᱹᱜᱤᱫ᱾ ᱨᱩᱴ? ᱟᱢ ᱫᱚ ᱱᱤᱥᱪᱚᱭᱮᱢ ᱵᱟᱲᱟᱭᱟ, ᱵᱮᱦᱟᱞᱟ ᱠᱷᱚᱱ ᱡᱟᱦᱟᱸ ᱴᱨᱟᱢᱮ ᱟᱲᱟᱜᱟ, ᱚᱱᱟ ᱫᱚ ᱵᱮᱦᱟᱞᱟ ᱠᱷᱚᱱ ᱰᱟᱞᱦᱟᱣᱥᱤ ᱫᱷᱟᱹᱵᱤᱡ ᱥᱮᱱᱚᱜᱼᱟ ᱟᱨ ᱰᱟᱞᱦᱟᱣᱥᱤ ᱠᱷᱚᱱ ᱵᱮᱦᱟᱞᱟ ᱛᱮᱜᱮ ᱨᱩᱣᱟᱹᱲ ᱦᱤᱡᱩᱜᱼᱟ᱾ ᱱᱚᱣᱟ ᱫᱚ ᱵᱮᱦᱟᱞᱟ ᱴᱨᱟᱢᱟᱜ ᱨᱩᱴ᱾ ᱱᱚᱣᱟ ᱵᱟᱭᱨᱮ ᱚᱱᱟ ᱴᱨᱟᱢ ᱫᱚ ᱮᱴᱟᱜ ᱥᱮᱫ ᱫᱚ ᱵᱟᱝ ᱥᱮᱱᱚᱜᱼᱟ᱾ ᱵᱟᱝ ᱥᱟᱵᱟᱥ ᱠᱟᱛᱮ ᱡᱟᱦᱟᱸ ᱞᱟᱹᱜᱤᱫ ᱮᱢ ᱦᱮᱡ ᱟᱠᱟᱱᱟ, ᱚᱱᱟ ᱜᱮ ᱞᱟᱹᱭ ᱢᱮ᱾ ᱞᱟᱹᱞᱟᱹᱭ ᱞᱮ ᱦᱮᱡ ᱟᱠᱟᱱᱟ, ᱚᱱᱟ ᱴᱨᱟᱢ ᱞᱮᱠᱟᱜᱮ ᱛᱮᱦᱮᱧ ᱠᱷᱚᱱ ᱟᱢᱟᱜ ᱦᱚᱸ ᱢᱤᱫᱴᱟᱝ ᱨᱩᱴ ᱞᱮ ᱛᱚᱞ ᱦᱚᱴᱚ ᱟᱢᱟ᱾ ᱫᱤᱱᱟᱹᱢ ᱚᱱᱟ ᱰᱤᱯᱳ ᱠᱷᱚᱱᱟᱜ, ᱢᱟᱱᱮ ᱟᱢᱟᱜ ᱚᱲᱟᱜ ᱠᱷᱚᱱᱟᱜ ᱥᱚᱡᱷᱮ ᱚᱱᱟ ᱠᱚᱞᱮᱡᱽ ᱮᱢ ᱪᱟᱞᱟᱜᱼᱟ, ᱠᱚᱞᱮᱡᱽ ᱨᱮᱱᱟᱜ ᱠᱟᱹᱢᱤ ᱪᱟᱵᱟ ᱞᱮᱱᱠᱷᱟᱱ ᱟᱨᱦᱚᱸ ᱚᱲᱟᱜ ᱛᱮᱢ ᱨᱩᱣᱟᱹᱲ ᱦᱤᱡᱩᱜᱼᱟ᱾ ᱠᱷᱚᱵᱚᱨᱤᱧ ᱧᱟᱢ ᱠᱮᱫᱟ, ᱵᱚᱠᱚᱢᱟᱜ ᱜᱚᱡ ᱠᱷᱚᱵᱚᱨ ᱟᱸᱡᱚᱢ ᱠᱟᱛᱮ ᱦᱟᱱᱟ ᱚᱲᱟᱜ ᱠᱷᱚᱱ ᱱᱤᱭᱟᱹ ᱚᱲᱟᱜ, ᱱᱚᱣᱟ ᱚᱲᱟᱜ ᱠᱷᱚᱱ ᱦᱟᱱᱟ ᱚᱲᱟᱜ, ᱞᱟᱹᱴᱩ ᱞᱮᱠᱟ ᱟᱹᱪᱩᱨ ᱟᱹᱪᱩᱨ ᱛᱮ ᱛᱷᱟᱱᱟ ᱫᱷᱟᱹᱵᱤᱡ ᱮᱢ ᱥᱮᱱ ᱞᱮᱱᱟ᱾ ᱦᱮᱸ, ᱪᱟᱞᱟᱣ ᱞᱮᱱᱟᱹᱧ ᱟᱢᱟᱜ ᱵᱟᱨᱭᱟ ᱞᱚᱠᱲᱮ ᱛᱤ ᱥᱟᱢᱟᱜ ᱜᱤᱰᱤ ᱞᱟᱹᱜᱤᱫ᱾ ᱮᱭ ᱥᱟᱞᱟ! ᱟᱸᱡᱚᱢ ᱢᱮ ᱢᱟᱪᱮ ᱜᱚᱢᱠᱮ, ᱟᱢ ᱛᱮᱦᱮᱧ ᱡᱟᱦᱟᱸ ᱨᱩᱴ ᱞᱮ ᱞᱟᱹᱭ ᱦᱚᱴᱚᱣᱟᱫ ᱢᱮᱭᱟ, ᱚᱱᱟ ᱨᱩᱴ ᱠᱷᱚᱱ ᱵᱟᱭᱨᱮ ᱡᱟᱸᱜᱟᱢ ᱫᱚᱦᱚ ᱞᱮᱠᱷᱟᱱ ᱵᱟᱝ, ᱮᱸᱰᱮᱠᱷᱟᱱ ᱱᱚᱝᱠᱟ ᱫᱟᱞ ᱞᱮ ᱫᱟᱞ ᱢᱮᱭᱟ ᱵᱟᱝ, ᱦᱤᱞᱤ ᱫᱟᱹᱭ ᱦᱚᱸ ᱵᱟᱭ ᱩᱨᱩᱢ ᱫᱟᱲᱮᱭᱟᱢᱟ᱾ ᱚᱰᱚᱠᱚᱜ ᱯᱮ, ᱚᱰᱚᱠᱚᱜ ᱯᱮ, I say get out! ᱦᱤᱞᱤ, ᱫᱟᱫᱟ ᱠᱟᱹᱴᱤᱡ ᱥᱚᱱᱛᱚᱨᱚᱜ ᱢᱮᱛᱟᱭ ᱢᱮ᱾ ᱱᱚᱣᱟ ᱛᱟᱭᱚᱢ ᱫᱚ ᱵᱟᱝᱠᱷᱟᱱ᱾ ᱟᱸᱡᱚᱢ ᱫᱟᱢ? ᱟᱢ ᱪᱮᱫᱟᱜ ᱟᱨᱦᱚᱸ ᱱᱚᱣᱟ ᱡᱷᱟᱢᱮᱞᱟ ᱨᱮᱢ ᱡᱚᱲᱟᱜ ᱠᱟᱱᱟ ᱞᱟᱹᱭ ᱢᱮ ᱛᱚ? ᱚᱱᱟ ᱠᱷᱚᱱ ᱵᱚᱨᱚᱝ ᱩᱱᱠᱩ ᱡᱟᱦᱟᱸ ᱠᱚ ᱞᱟᱹᱭ ᱫᱟ, ᱚᱱᱟ ᱟᱢ ᱫᱚ ᱜᱮ᱾ ᱛᱷᱤᱨᱚᱜ ᱢᱮ ᱛᱚ᱾ ᱜᱚᱴᱟ ᱫᱤᱥᱚᱢ ᱡᱟᱦᱟᱸ ᱛᱟᱲᱟᱢ ᱠᱚ ᱪᱟᱞᱟᱣ ᱫᱟ, ᱚᱱᱟ ᱨᱮᱱᱟᱜ ᱢᱩᱪᱟᱹᱫ ᱤᱧ ᱧᱮᱞ ᱞᱮᱜᱮ᱾ ᱟᱢ ᱢᱩᱪᱟᱹᱫ ᱮᱢ ᱧᱮᱞ ᱞᱟᱹᱜᱤᱫ? ᱦᱮᱸ, ᱧᱮᱞᱟᱹᱧ᱾ ᱢᱩᱪᱟᱹᱫ ᱮᱢ ᱧᱮᱞ ᱞᱟᱹᱜᱤᱫ? ᱦᱟᱯᱮ, ᱦᱟᱯᱮ ᱢᱩᱪᱟᱹᱫ ᱤᱧ ᱧᱮᱞ ᱦᱚᱪᱚᱭᱮᱫ ᱢᱮᱭᱟ᱾ ᱮᱭ, ᱫᱮᱱ ᱫᱮᱭᱟ᱾ ᱟᱢ ᱢᱩᱪᱟᱹᱫ ᱮᱢ ᱧᱮᱞᱟ ᱞᱟᱹᱭ ᱞᱮᱫᱟ ᱵᱟᱝ? ᱱᱚᱜᱼᱚᱭ ᱢᱩᱪᱟᱹᱫ ᱞᱟᱝ ᱩᱫᱩᱜ ᱦᱚᱴᱚᱣᱟᱫ ᱢᱮᱭᱟ᱾ ᱦᱤᱞᱤ, ᱫᱟᱫᱟ ᱴᱷᱮᱱ ᱠᱩᱞᱤ ᱡᱚᱝ ᱢᱮ, ᱟᱢ ᱫᱚ ᱚᱠᱟᱴᱟᱜ ᱥᱟᱹᱲᱤᱢ ᱠᱩᱥᱤᱭᱟᱜ ᱠᱟᱱᱟ? ᱡᱟᱦᱟᱸᱴᱟᱜ ᱥᱟᱹᱲᱤᱢ ᱵᱟᱸᱫᱮ ᱟᱠᱟᱫᱟ ᱚᱱᱟᱴᱟᱜ? ᱥᱮ ᱟᱞᱮ ᱡᱟᱦᱟᱸᱴᱟᱜ ᱞᱮ ᱫᱚᱦᱚ ᱦᱚᱴᱚᱣᱟᱫ ᱢᱮᱭᱟ? ᱮᱭ, ᱪᱚᱞᱚ᱾ ᱟᱢ ᱜᱮ ᱞᱟᱹᱭ ᱢᱮ, ᱟᱢ ᱚᱠᱟᱢ ᱠᱷᱚᱡᱚᱜ ᱠᱟᱱᱟ? ᱤᱧ ᱡᱟᱦᱟᱸ ᱥᱟᱹᱲᱤᱧ ᱵᱟᱸᱫᱮ ᱟᱠᱟᱫᱟ, ᱚᱱᱟᱧ ᱵᱟᱸᱫᱮᱭᱟ? ᱥᱮ ᱱᱚᱣᱟ ᱛᱷᱟᱱ ᱜᱤᱧ ᱵᱟᱸᱫᱮᱭᱟ? ᱚᱠᱟᱴᱟᱜ? ᱟᱢ ᱛᱚᱢ ᱵᱟᱰᱟᱭ ᱤᱧ ᱫᱚ ᱠᱟᱹᱭ ᱵᱟᱹᱧ ᱥᱟᱦᱟᱣ ᱫᱟᱲᱮᱭᱟᱜᱼᱟ᱾ ᱢᱮᱫ ᱥᱟᱢᱟᱝ ᱨᱮ ᱠᱟᱹᱭ ᱧᱟᱢ ᱞᱮᱠᱷᱟᱱ ᱡᱟᱸᱜᱮ ᱫᱟᱨᱟᱢ ᱜᱤᱭᱟᱹᱧ᱾ ᱚᱱᱟᱛᱮ ᱥᱟᱨᱟ ᱡᱤᱭᱚᱱ ᱛᱷᱟᱱ ᱦᱚᱨᱚᱜ ᱦᱩᱭᱩᱜ ᱛᱟᱢ ᱠᱷᱟᱱ ᱛᱟᱹᱭ ᱜᱮ ᱦᱚᱨᱚᱜ ᱢᱮ᱾ ᱱᱩᱠᱩ ᱵᱚᱫᱢᱟᱭᱤᱥ ᱠᱚ ᱟᱥᱠᱟ ᱢᱮ ᱠᱷᱚᱱ ᱵᱚᱦᱚᱜ ᱠᱚ ᱨᱟᱠᱟᱵᱟ᱾ ᱩᱱᱟᱹᱜ ᱜᱮ ᱡᱩᱫᱤᱢ ᱵᱩᱡᱷᱟᱹᱣᱟ, ᱛᱟᱦᱞᱮ ᱥᱤᱞᱤᱜᱩᱲᱤ ᱠᱚᱞᱮᱡᱽ ᱨᱮᱱ ᱯᱷᱳᱨᱛᱷ ᱠᱞᱟᱥ ᱥᱴᱟᱯ ᱩᱱᱤ ᱢᱚᱱᱴᱩ ᱜᱩᱱᱰᱟ ᱟᱥᱨᱚᱭ ᱮᱢᱟᱫᱮ ᱛᱟᱦᱮᱸᱫ ᱪᱮᱫᱟᱜ? ᱪᱮᱫᱟᱜ ᱜᱮ ᱵᱟᱝ ᱢᱤᱫᱴᱟᱝ ᱜᱩᱱᱰᱟ ᱞᱟᱹᱜᱤᱫ ᱟᱢ ᱟᱢᱟᱜ ᱯᱨᱤᱱᱥᱤᱯᱟᱞ ᱪᱟᱹᱠᱨᱤᱢ ᱟᱲᱟᱜ ᱠᱮᱫᱟ? ᱡᱟᱦᱟᱸ ᱵᱟᱢ ᱵᱩᱡᱟ ᱪᱮᱫᱟᱜ ᱠᱟᱛᱷᱟᱢ ᱞᱟᱹᱭᱟ? ᱢᱚᱱᱴᱩ ᱩᱱᱠᱩ ᱞᱮᱠᱟ ᱜᱩᱱᱰᱟ ᱫᱚ ᱵᱟᱝ ᱠᱟᱱᱟᱭ᱾ ᱜᱷᱟᱹᱱᱮᱨᱚᱜ ᱠᱟᱱᱟᱭ᱾ ᱜᱩᱱᱰᱟ ᱵᱟᱝ, ᱮᱠᱟᱞ ᱥᱟᱹᱫᱷᱩ ᱦᱚᱲ᱾ ᱩᱱᱤ ᱜᱩᱱᱰᱟ ᱦᱚᱛᱮᱡ ᱛᱮᱜᱮ ᱛᱚ ᱟᱵᱚᱣᱟᱜ ᱡᱤᱭᱚᱱ ᱫᱚ ᱮᱠᱟᱞ ᱛᱮ ᱪᱟᱵᱟᱭᱮᱱᱟ᱾ ᱩᱱᱟᱹᱜ ᱜᱮ ᱡᱩᱫᱤᱢ ᱵᱩᱡᱷᱟᱹᱣᱟ, ᱛᱟᱦᱞᱮ ᱥᱤᱞᱤᱜᱩᱲᱤ ᱠᱚᱞᱮᱡᱽ ᱨᱮᱱ ᱯᱷᱳᱨᱛᱷ ᱠᱞᱟᱥ ᱥᱴᱟᱯ ᱩᱱᱤ ᱢᱚᱱᱴᱩ ᱜᱩᱱᱰᱟ ᱟᱥᱨᱚᱭ ᱮᱢᱟᱫᱮ ᱛᱟᱦᱮᱸᱫ ᱪᱮᱫᱟᱜ? ᱥᱮᱨ, ᱱᱚᱜᱼᱚᱭ ᱫᱟᱜ᱾ ᱟᱢ ᱵᱟᱵᱟ ᱪᱮᱫ ᱞᱮᱠᱟ ᱢᱮᱱᱟᱭᱟ? ᱱᱤᱛ ᱫᱚ ᱠᱟᱹᱴᱤᱡ ᱵᱷᱟᱜᱮ ᱜᱮ᱾ ᱟᱢ ᱴᱷᱤᱠ ᱥᱚᱢᱚᱭ ᱦᱟᱥᱯᱟᱛᱟᱞ ᱵᱟᱢ ᱵᱷᱚᱨᱛᱤ ᱞᱮᱠᱷᱟᱱ ᱪᱮᱫ ᱡᱮ ᱦᱩᱭ ᱠᱚᱜᱼᱟ᱾ ᱵᱟᱵᱟ ᱞᱟᱹᱜᱤᱫ ᱟᱢᱟᱜ ᱟᱹᱰᱤ ᱜᱟᱱ ᱴᱟᱠᱟ ᱠᱷᱚᱨᱪᱟᱭᱮᱱ ᱛᱟᱢᱟ᱾ ᱦᱳ, ᱚᱱᱟ ᱫᱚ ᱪᱮᱫ ᱦᱚᱸ ᱵᱟᱝ, ᱚᱱᱟ ᱫᱚ ᱪᱮᱫ ᱦᱚᱸ ᱵᱟᱝ᱾ ᱟᱨᱮ, ᱟᱯᱮ ᱯᱮ ᱛᱤᱸᱜᱩ ᱠᱟᱱᱟ ᱪᱮᱫᱟᱜ? ᱫᱩᱲᱩᱵ ᱯᱮ, ᱫᱩᱲᱩᱵ ᱯᱮ, ᱫᱩᱲᱩᱵ ᱯᱮ, ᱫᱩᱲᱩᱵ ᱯᱮ᱾ ᱢᱤᱫᱴᱟᱝ ᱵᱮᱭᱟᱨᱟᱨ ᱥᱟᱶ ᱩᱱ ᱜᱷᱟᱹᱲᱤᱡ ᱠᱟᱛᱷᱟ ᱞᱟᱹᱭᱛᱮ ᱛᱤᱸᱜᱩ ᱦᱚᱪᱚ ᱠᱟᱛᱮ ᱞᱟᱹᱭᱫᱟ, "ᱫᱩᱲᱩᱵ ᱯᱮ᱾" ᱪᱷᱤ! ᱱᱩᱭ ᱥᱟᱞᱟ ᱯᱨᱤᱱᱥᱤᱯᱟᱞ ᱛᱚ ᱛᱤᱥ ᱦᱚᱸ ᱠᱞᱟᱥ ᱵᱟᱭ ᱦᱟᱛᱟᱣᱟ, ᱛᱮᱦᱮᱧ ᱫᱚ ᱟᱪᱠᱟ ᱜᱮ ᱠᱞᱟᱥ ᱮ ᱦᱮᱡ ᱮᱱᱟ᱾ ᱛᱮᱦᱮᱧ ᱯᱨᱚᱯᱷᱮᱥᱚᱨ ᱵᱮᱥᱨᱟ ᱵᱟᱭ ᱦᱮᱡ ᱟᱠᱟᱱᱟ, ᱚᱱᱟᱛᱮ ᱢᱤᱫᱴᱟᱝ ᱫᱟᱣ ᱤᱧ ᱧᱟᱢ ᱠᱮᱫᱟ ᱟᱯᱮ ᱥᱟᱶ ᱩᱯᱨᱩᱢ ᱞᱟᱹᱜᱤᱫ᱾ ᱤᱧ ᱛᱮᱦᱮᱧ ᱡᱷᱚᱛᱚ ᱠᱞᱟᱥ ᱜᱤᱧ ᱮᱴᱮᱱᱰ ᱟᱠᱟᱫᱟ᱾ ᱟᱱᱯᱷᱚᱨᱪᱩᱱᱮᱴᱞᱤ ᱟᱯᱮᱭᱟᱜ ᱠᱞᱟᱥ ᱜᱮ ᱵᱟᱹᱧ ᱦᱮᱡ ᱫᱟᱲᱮ ᱠᱟᱣᱫᱟ᱾ ᱛᱮᱦᱮᱧ ᱯᱨᱚᱯᱷᱮᱥᱚᱨ ᱵᱮᱥᱨᱟ ᱵᱟᱝ ᱦᱮᱡ ᱠᱷᱟᱹᱛᱤᱨ ᱚᱱᱟ ᱫᱟᱣ ᱦᱩᱭᱮᱱ ᱛᱤᱧᱟ᱾ ᱤᱧ ᱟᱯᱮ ᱥᱟᱱᱟᱢ ᱠᱚ ᱤᱧᱟᱹᱜ ᱥᱚᱦᱟᱜᱽ ᱫᱩᱞᱟᱹᱲᱤᱧ ᱵᱟᱰᱟᱭ ᱦᱚᱪᱚᱭᱮᱫ ᱯᱮᱭᱟ᱾ ᱤᱧᱤᱧ ᱠᱷᱚᱡᱚᱜᱼᱟ ᱟᱯᱮ ᱡᱷᱚᱛᱚ ᱦᱚᱲ ᱜᱮ ᱩᱛᱱᱟᱹᱜ ᱯᱮ᱾ ᱟᱯᱮ ᱨᱮᱱ ᱱᱟᱣᱟ ᱵᱮᱪ ᱦᱤᱡᱩᱜ ᱛᱟᱭᱱᱚᱢ ᱟᱯᱮ ᱥᱟᱶ ᱠᱟᱹᱴᱤᱡ ᱤᱧ ᱜᱟᱯᱟᱞ ᱢᱟᱨᱟᱣᱟ᱾ ᱟᱯᱮᱭᱟᱜ ᱚᱠᱟ ᱮᱴᱠᱮᱴᱚᱬᱮ ᱦᱩᱭᱩᱜ ᱠᱟᱱᱟ ᱥᱮ ᱵᱟᱝ, ᱚᱱᱟᱜᱤᱧ ᱟᱸᱡᱚᱢᱟ᱾ ᱟᱯᱮ ᱢᱤᱫᱴᱟᱝ ᱠᱟᱛᱷᱟ ᱜᱮ ᱡᱳᱨ ᱠᱟᱛᱮᱧ ᱢᱮᱱ ᱫᱟᱲᱮᱭᱟᱯᱮᱭᱟ, ᱦᱟᱨᱰ ᱣᱟᱨᱠ ᱨᱮᱱᱟᱜ ᱚᱠᱟ ᱥᱟᱵᱥᱴᱤᱴᱤᱭᱩᱴ ᱵᱟᱹᱱᱩᱜᱼᱟ᱾ ᱟᱯᱮᱭᱟᱜ ᱵᱤᱱᱤᱰ ᱦᱚᱸ ᱥᱮᱴᱮᱨᱮᱱᱟ, ᱛᱟᱹᱭ ᱤᱧᱤᱧ ᱠᱷᱚᱡᱚᱜᱼᱟ ᱟᱯᱮ ᱱᱤᱛᱚᱜ ᱜᱮ᱾ ᱞᱟᱹᱭ ᱯᱮ, ᱱᱚᱣᱟ ᱚᱠᱚᱭ ᱪᱟᱯᱟᱫ ᱟᱠᱟᱫᱟ? ᱞᱟᱹᱭ ᱯᱮ, ᱟᱞᱚᱯᱮ ᱛᱷᱤᱨ ᱠᱚᱜᱼᱟ᱾ ᱤᱧ ᱪᱮᱛᱟᱱ ᱨᱮ ᱚᱠᱚᱭᱟᱜ ᱪᱮᱫ ᱟᱹᱨᱡᱤ ᱢᱮᱱᱟᱜᱼᱟ, ᱚᱱᱟᱜᱮ ᱞᱟᱹᱭ ᱯᱮ᱾ ᱞᱟᱹᱭ ᱯᱮ, ᱟᱞᱚᱯᱮ ᱛᱷᱤᱨ ᱠᱚᱜᱼᱟ᱾ ᱞᱟᱹᱭ ᱯᱮ, ᱪᱤᱠᱟᱹᱭᱮᱱᱟ ᱯᱮ? ᱞᱟᱹᱭ ᱯᱮ᱾ ᱱᱩᱱ ᱫᱤᱱ ᱤᱧᱟᱹᱜ ᱟᱹᱰᱤ ᱜᱚᱨᱚᱵᱽ ᱛᱟᱦᱮᱸ ᱠᱟᱱᱟ ᱡᱮ ᱤᱧ ᱫᱚ ᱱᱚᱣᱟ ᱠᱚᱞᱮᱡᱽ ᱨᱮᱱ ᱯᱨᱤᱱᱥᱤᱯᱟᱞ᱾ ᱛᱤᱱᱟᱹᱜ ᱵᱨᱤᱞᱤᱭᱟᱱ ᱥᱴᱩᱰᱮᱱᱴ ᱱᱤᱭᱟᱹ ᱠᱚᱞᱮᱡᱽ ᱠᱷᱚᱱ ᱠᱚ ᱩᱰᱩᱠ ᱟᱠᱟᱱᱟ, ᱫᱤᱥᱚᱢ ᱨᱮᱱᱟᱜ ᱢᱟᱹᱱ ᱠᱚ ᱵᱟᱲᱦᱟᱣ ᱟᱠᱟᱫᱟ᱾ ᱚᱱᱟ ᱜᱚᱨᱚᱵᱽ ᱤᱧᱟᱹᱜ ᱨᱟᱹᱯᱩᱫ ᱪᱩᱨᱢᱟᱨ ᱪᱟᱵᱟᱭᱮᱱᱟ᱾ ᱟᱪᱪᱷᱟ, ᱟᱯᱮ ᱛᱟᱞᱟᱨᱮ ᱢᱤᱫ ᱦᱚᱲ ᱦᱚᱸ ᱵᱟᱹᱱᱩᱜ ᱯᱮᱭᱟ ᱡᱟᱦᱟᱸᱭ ᱥᱟᱹᱨᱤ ᱠᱟᱛᱷᱟ ᱞᱟᱹᱭ ᱞᱮᱠᱟᱱ ᱥᱟᱦᱚᱥ ᱢᱮᱱᱟᱜ ᱛᱟᱭᱟ? ᱤᱧ ᱥᱟᱹᱨᱤ ᱠᱟᱛᱷᱟ ᱞᱟᱹᱭ ᱛᱮ ᱵᱟᱹᱧ ᱵᱚᱛᱚᱨᱚᱜ ᱜᱮᱭᱟ, ᱥᱮᱨ᱾ ᱮᱭ, ᱫᱮᱞᱟ, ᱫᱮᱞᱟ᱾ ᱟᱨᱮ ᱫᱮᱞᱟ᱾ ᱥᱮᱨ, ᱤᱧ ᱱᱤᱡᱮ ᱢᱮᱫ ᱛᱤᱧ ᱧᱮᱞ ᱟᱠᱟᱫᱟ᱾ ᱱᱩᱭ ᱠᱷᱟᱛᱟ ᱨᱮ ᱥᱟᱠᱟᱢ ᱟᱨᱮᱡ ᱠᱟᱛᱮ ᱵᱚᱞ ᱵᱮᱱᱟᱣ ᱠᱟᱛᱮ ᱪᱟᱯᱟᱫ ᱟᱠᱟᱫᱟ᱾ ᱟᱢ ᱫᱚ ᱱᱤᱭᱟᱹ ᱠᱚᱞᱮᱡᱽ ᱨᱮᱱ ᱪᱮᱭᱟᱨᱢᱮᱱ ᱯᱚᱞᱚᱭ ᱦᱮᱢᱵᱨᱚᱢ ᱨᱮᱱ ᱜᱤᱫᱽᱨᱟᱹ ᱵᱟᱝ? ᱦᱮᱸ, ᱩᱱᱤ ᱥᱟᱞᱟ ᱵᱟᱭ ᱵᱟᱲᱟᱭᱟ ᱚᱠᱚᱭᱟᱜ ᱦᱚᱲᱢᱚ ᱨᱮ ᱛᱤ ᱞᱟᱫᱮ ᱟᱠᱟᱫᱟ᱾ ᱢᱤᱫ ᱫᱷᱟᱣ ᱠᱚᱞᱮᱡᱽ ᱵᱟᱦᱨᱮ ᱩᱰᱩᱠᱚᱜ ᱢᱮ, ᱡᱟᱦᱟᱸ ᱛᱤ ᱛᱮ ᱠᱚᱞᱟᱴᱮᱢ ᱥᱟᱵ ᱠᱟᱫ ᱛᱤᱧᱟᱹ, ᱚᱱᱟ ᱛᱤ ᱜᱮᱫ ᱠᱟᱛᱮ ᱯᱟᱞᱮᱱ ᱟᱢᱟᱜ ᱯᱚᱠᱮᱴ ᱨᱮ ᱵᱟᱹᱧ ᱥᱟᱢᱵᱟᱣ ᱫᱟᱲᱮᱭᱟᱜ ᱠᱷᱟᱱ, ᱤᱧᱟᱹᱜ ᱧᱩᱛᱩᱢ ᱛᱤᱱᱩ ᱜᱮ ᱵᱟᱝ᱾ ᱞᱟᱹᱭ ᱟᱠᱟᱫᱟᱢ ᱚᱠᱟᱨᱮ ᱛᱷᱤᱨ ᱠᱟᱛᱮᱢ ᱛᱟᱦᱮᱱᱟ, ᱛᱟ ᱵᱟᱝ᱾ ᱚᱠᱚᱭᱟᱜ ᱵᱚᱛᱚᱨ ᱛᱤᱧ ᱛᱷᱤᱨᱚᱜᱼᱟ? ᱦᱮᱸ? ᱟᱢᱟᱜ ᱵᱚᱛᱚᱨ ᱛᱮ ᱥᱮ ᱱᱩᱭ ᱪᱟᱠᱚᱨᱟᱜ ᱵᱚᱛᱚᱨ ᱛᱮ? ᱪᱷᱤ, ᱪᱷᱤ, ᱟᱢ ᱫᱚ ᱱᱚᱣᱟ ᱠᱚᱞᱮᱡᱽ ᱨᱮᱱ ᱪᱮᱭᱟᱨᱢᱮᱱ ᱨᱮᱱ ᱜᱤᱫᱽᱨᱟᱹ, ᱚᱱᱠᱟᱱ ᱠᱟᱛᱷᱟ ᱞᱟᱹᱭ ᱫᱚ ᱟᱢᱟᱜ ᱫᱚ ᱩᱪᱤᱛ ᱫᱚ ᱵᱟᱝ᱾ ᱛᱷᱤᱨᱚᱜ ᱢᱮ ᱛᱚ, ᱰᱷᱮᱨ ᱜᱮᱭᱟᱱ ᱟᱞᱚᱢ ᱤᱢᱟᱹᱧᱟ᱾ ᱮᱭ! ᱵᱟᱡᱮ ᱠᱟᱛᱷᱟ ᱵᱟᱝ ᱞᱟᱹᱭ ᱠᱟᱛᱮ ᱱᱤᱡᱮᱨᱟᱜ ᱡᱟᱭᱜᱟ ᱫᱩᱲᱩᱵ ᱢᱮ᱾ ᱫᱷᱩᱨ, ᱫᱷᱩᱨ, ᱱᱩᱭ ᱥᱮᱨᱟᱜ ᱠᱞᱟᱥ ᱚᱠᱚᱭ ᱠᱚᱨᱟᱣᱟ? ᱮᱭ, ᱠᱚᱢᱚᱞ, ᱢᱟᱱᱩ, ᱮᱭ, ᱪᱚᱞᱚ, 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 ᱱᱩᱭ ᱥᱮᱨᱟᱜ ᱠᱞᱟᱥ ᱚᱠᱚᱭ ᱠᱚᱨᱟᱣᱟ? ᱪᱚ᱾ ᱟᱞᱮ ᱚᱞᱚᱜ ᱯᱟᱲᱦᱟᱜ ᱥᱮᱬᱟ ᱨᱮᱱᱟᱜ ᱫᱟᱣ ᱵᱟᱞᱮ ᱧᱟᱢ ᱞᱮᱜᱼᱟ, ᱟᱨ ᱱᱩᱠᱩ ᱚᱞᱚᱜ ᱯᱟᱲᱦᱟᱜ ᱥᱮᱬᱟ ᱠᱟᱛᱮ ᱢᱮᱨᱚᱢ ᱠᱚ ᱛᱮᱭᱟᱨᱚᱜ ᱠᱟᱱᱟ᱾ ᱮ ᱢᱩᱱᱴᱩ, ᱟᱸᱡᱚᱢ ᱢᱮ, ᱛᱮᱦᱮᱧ ᱚᱲᱟᱜ ᱨᱩᱣᱟᱹᱲ ᱡᱚᱠᱷᱮᱡ ᱤᱧ ᱥᱟᱶᱛᱮᱢ ᱨᱩᱣᱟᱹᱲᱟ, ᱵᱩᱡᱷᱟᱹᱣ ᱠᱮᱫᱟᱢ? ᱵᱟᱝ, ᱵᱟᱝ, ᱵᱮᱯᱟᱨ ᱛᱮ ᱵᱩᱡᱷᱟᱹᱣ ᱨᱮᱱᱟᱜ ᱪᱮᱥᱴᱟᱭ ᱢᱮ᱾ ᱟᱢ ᱱᱤᱝᱠᱟᱹ ᱵᱚᱦᱚᱜ ᱞᱚᱞᱚ ᱩᱪᱤᱛ ᱫᱚ ᱵᱟᱝ ᱦᱩᱭ ᱠᱟᱱ ᱛᱟᱢᱟ᱾ ᱠᱚᱞᱟᱨ ᱥᱟᱵ ᱠᱟᱛᱮᱢ ᱛᱩᱞ ᱠᱮᱫᱮᱭᱟ, ᱟᱢ ᱛᱚᱢ ᱵᱟᱰᱟᱭᱟ ᱩᱱᱤ ᱪᱮᱫ ᱞᱮᱠᱟᱱ ᱜᱤᱫᱽᱨᱟᱹ ᱠᱟᱱᱟᱭ᱾ ᱪᱮᱭᱟᱨᱢᱮᱱ ᱨᱮᱱ ᱜᱤᱫᱽᱨᱟᱹ ᱦᱚᱛᱮ ᱛᱮ ᱡᱟ ᱤᱪᱪᱷᱟᱹ ᱛᱟᱭ ᱠᱚᱨᱟᱣᱟᱭ᱾ ᱟᱢ ᱱᱚᱣᱟ ᱠᱚᱨᱮᱱ ᱯᱨᱤᱱᱥᱤᱯᱟᱞ, ᱢᱤᱫ ᱟᱢᱫᱟ ᱜᱤᱫᱽᱨᱟᱹ ᱥᱟᱢᱟᱝ ᱨᱮ ᱟᱢ ᱚᱱᱠᱟ ᱚᱯᱚᱢᱟᱱ ᱢᱮ, ᱚᱱᱟ ᱫᱚ ᱤᱧ ᱠᱳᱱᱳ ᱢᱚᱛᱮᱭ ᱵᱟᱹᱧ ᱥᱟᱦᱟᱣ ᱫᱟᱲᱮᱭᱟᱜᱼᱟ᱾ ᱵᱟᱝ, ᱵᱟᱝ, ᱴᱷᱤᱠ ᱢᱮᱱᱟᱜᱼᱟ, ᱴᱷᱤᱠ ᱢᱮᱱᱟᱜᱼᱟ᱾ ᱛᱟᱦᱞᱮ, ᱢᱚᱱᱴᱩ, ᱟᱢ ᱞᱮᱸᱜᱟ ᱥᱮᱫ ᱪᱟᱞᱟᱜ ᱢᱮ᱾ ᱪᱮᱫᱟᱜ ᱤᱧ ᱪᱟᱞᱟᱜᱼᱟ? ᱩᱱᱠᱩᱣᱟᱜ ᱵᱚᱛᱚᱨ ᱛᱮ? ᱟᱞᱚᱢ ᱡᱮᱫᱟ ᱢᱚᱱᱴᱩ, ᱪᱟᱞᱟᱜ ᱢᱮ ᱫᱩ᱾ ᱱᱤᱛ ᱫᱚ ᱵᱟᱹᱧ ᱥᱮᱬᱟ ᱟᱠᱟᱫᱟ ᱥᱮᱨ᱾ ᱢᱚᱱᱴᱩ, ᱩᱱᱠᱩ ᱡᱚᱛᱚ ᱦᱚᱲ ᱴᱷᱮᱱ ᱦᱟᱹᱛᱭᱟᱹᱨ ᱢᱮᱱᱟᱜᱼᱟ, ᱮᱠᱞᱟ ᱵᱟᱢ ᱫᱟᱲᱮᱭᱟᱜᱼᱟ᱾ ᱟᱨ ᱤᱧ ᱴᱷᱮᱱ ᱢᱮᱱᱟᱜᱼᱟ ᱛᱷᱩᱢ ᱦᱟᱹᱛᱭᱟᱹᱨ᱾ ᱟᱢᱟᱜ ᱛᱷᱩᱢ᱾ ᱢᱚᱱᱴᱩ᱾ ᱟᱢᱟᱜ ᱛᱷᱩᱢ ᱨᱮᱱᱟᱜ ᱢᱮᱡᱤᱠ ᱧᱮᱞ ᱢᱮᱥᱮ᱾ ᱱᱤᱛ ᱦᱚᱸ ᱢᱚᱪᱟ ᱠᱷᱚᱱᱟᱜ ᱟᱭᱟᱛ ᱨᱮᱱᱟᱜ ᱥᱚ ᱵᱟᱝ ᱪᱟᱵᱟ ᱟᱠᱟᱱᱟ, ᱟᱨ ᱛᱤ ᱜᱮᱫ ᱠᱟᱛᱮ ᱯᱚᱠᱚᱴ ᱮᱢ ᱥᱟᱢᱟᱣ ᱛᱤᱧᱟ᱾ ᱵᱷᱟᱜᱽ! ᱵᱷᱟᱜᱽ! ᱥᱟᱞᱟ᱾ ᱪᱮᱞᱮᱭᱟ ᱢᱚᱱᱴᱩ, ᱵᱟᱢ ᱵᱟᱡᱟᱣ ᱠᱟᱱᱟ ᱛᱚ? ᱟᱢ ᱮᱢᱚᱱ ᱢᱤᱫᱴᱟᱝ ᱠᱟᱱᱰᱚᱭᱟ, ᱯᱟᱞᱮᱱ ᱡᱟᱦᱟᱱᱟᱜ ᱦᱩᱭ ᱠᱚᱜ᱾ ᱵᱟᱝ ᱠᱚ ᱫᱟᱲᱮ ᱠᱚᱜᱼᱟ ᱥᱮᱨ, ᱵᱟᱝ ᱠᱚ ᱫᱟᱲᱮ ᱠᱚᱜᱼᱟ᱾ ᱟᱢᱟᱜ ᱛᱷᱩᱢ ᱛᱟᱦᱮᱸ ᱞᱮᱱᱠᱷᱟᱱ ᱱᱩᱠᱩ ᱞᱮᱠᱟ 100 ᱫᱚ ᱪᱮᱫ ᱦᱚᱸ ᱵᱟᱝ ᱠᱟᱱᱟ᱾ ᱛᱟᱦᱞᱮ ᱟᱢ ᱩᱱᱤ ᱜᱩᱱᱰᱟᱹ ᱢᱚᱱᱴᱩ ᱠᱚᱞᱮᱡᱽ ᱠᱷᱚᱱᱟᱜ ᱵᱟᱢ ᱩᱰᱩᱠᱮᱭᱟ? ᱢᱚᱱᱴᱩ ᱢᱚᱴᱮᱭ ᱜᱩᱱᱰᱟ ᱵᱟᱝ ᱠᱟᱱᱟᱭ᱾ ᱩᱱᱠᱩᱣᱟᱜ ᱚᱱᱟ ᱦᱟᱞᱚᱛ ᱧᱮᱞ ᱠᱟᱛᱮ ᱦᱚᱸ ᱟᱢᱮᱢ ᱞᱟᱹᱭᱟ ᱢᱚᱱᱴᱩ ᱜᱩᱱᱰᱟᱹ ᱵᱟᱝ ᱠᱟᱱᱟᱭ? ᱵᱟᱝ, ᱩᱱᱠᱩᱣᱟᱜ ᱚᱱᱟ ᱦᱟᱞᱚᱛ ᱞᱟᱹᱜᱤᱫ ᱟᱠᱚ ᱜᱮ ᱫᱟᱹᱭᱤ᱾ ᱩᱱᱠᱩ ᱜᱮ ᱢᱚᱬᱮ ᱛᱩᱭᱩ ᱟᱨ ᱦᱟᱹᱛᱤᱭᱟᱹᱨ ᱟᱛᱮ ᱢᱚᱱᱴᱩ ᱫᱟᱫᱟᱞ ᱠᱚ ᱦᱮᱡ ᱞᱮᱱᱟ᱾ ᱢᱚᱱᱴᱩ ᱟᱡ ᱵᱟᱧᱪᱟᱣ ᱞᱟᱹᱜᱤᱫ ᱟᱠᱚᱣᱟᱜ ᱦᱟᱹᱛᱤᱭᱟᱹᱨ ᱛᱮ ᱟᱠᱚ ᱜᱮᱭ ᱫᱟᱞ ᱟᱠᱟᱫ ᱠᱚᱣᱟ᱾ ᱵᱟᱧᱪᱟᱜ ᱨᱮᱱᱟᱜ ᱟᱹᱭᱫᱟᱹᱨ ᱥᱟᱱᱟᱢ ᱦᱚᱲᱟᱜ ᱜᱮᱛᱚ ᱢᱮᱱᱟᱜᱼᱟ᱾ ᱱᱤᱛ ᱮᱱᱟ ᱢᱤᱫᱴᱟᱝ ᱥᱟᱹᱨᱤ ᱠᱟᱛᱷᱟᱢ ᱞᱟᱹᱭ ᱟᱠᱟᱫᱟ᱾ ᱵᱟᱧᱪᱟᱜ ᱨᱮᱱᱟᱜ ᱟᱹᱭᱫᱟᱹᱨ ᱫᱚ ᱡᱚᱛᱚ ᱦᱚᱲᱟᱜ ᱜᱮ ᱢᱮᱱᱟᱜᱼᱟ, ᱟᱞᱮᱭᱟᱜ ᱦᱚᱸ ᱢᱮᱱᱟᱜᱼᱟ᱾ ᱟᱢ ᱴᱷᱤᱠᱮᱢ ᱞᱟᱹᱭ ᱠᱟᱫᱟ᱾ ᱠᱚᱞᱮᱡᱽ ᱨᱮᱱᱟᱜ ᱧᱩᱛᱩᱢ ᱫᱚᱦᱚ ᱞᱟᱹᱜᱤᱫ ᱛᱮ ᱟᱞᱮ ᱛᱮᱦᱮᱧ ᱜᱮ ᱢᱚᱱᱴᱩ ᱠᱚᱞᱮᱡᱽ ᱠᱷᱚᱱ ᱞᱮ ᱞᱟᱜᱟᱭᱮᱭᱟ᱾ ᱱᱚᱣᱟ ᱨᱮ ᱤᱧ, ᱛᱚᱢᱟᱞ ᱵᱟᱹᱵᱩ ᱟᱨ ᱠᱚᱞᱮᱡᱽ ᱨᱮᱱ ᱯᱟᱨᱥᱮᱛ ᱯᱟᱦᱴᱟ ᱨᱮᱱ ᱥᱟᱱᱟᱢ ᱠᱚᱞᱮ ᱥᱳᱭ ᱟᱠᱟᱫᱟ᱾ ᱟᱢ ᱢᱤᱫᱴᱟᱝ ᱥᱳᱭ ᱠᱟᱛᱮ ᱢᱚᱱᱴᱩ ᱱᱤᱛᱚᱜ ᱜᱮ ᱰᱤᱥᱪᱟᱨᱡᱽ ᱞᱮᱴᱟᱨ ᱮᱢᱟᱭ ᱢᱮ᱾ ᱳ, ᱟᱯᱮ ᱫᱚ ᱥᱟᱱᱟᱢ ᱠᱚ ᱛᱮᱭᱟᱨ ᱠᱟᱛᱮ ᱜᱮᱯᱮ ᱦᱮᱡ ᱟᱠᱟᱱᱟ ᱧᱮᱞᱮᱫ ᱯᱮᱭᱟᱹᱧ᱾ ᱦᱮᱸ, ᱟᱞᱮ ᱡᱷᱚᱛᱚ ᱦᱚᱲ ᱛᱮᱞᱮ ᱜᱚᱴᱟ ᱟᱠᱟᱫᱟ, ᱵᱟᱨ ᱦᱚᱲ ᱵᱷᱤᱛᱨᱤ ᱨᱮ ᱢᱤᱫ ᱦᱚᱲ ᱵᱤᱱ ᱛᱟᱦᱮᱱᱟ᱾ ᱦᱚᱭ ᱟᱢᱮᱢ ᱛᱟᱦᱮᱱᱟ, ᱵᱟᱝᱠᱷᱟᱱ ᱢᱚᱱᱴᱩ᱾ ᱦᱚᱞᱟ ᱧᱤᱫᱟᱹ ᱤᱧᱟᱹᱜ ᱚᱲᱟᱜ ᱨᱮ ᱢᱤᱫᱴᱟᱝ ᱜᱟᱯᱟᱞᱢᱟᱨᱟᱣ ᱫᱚᱦᱚ ᱦᱩᱭ ᱞᱮᱱᱟ᱾ ᱚᱱᱟ ᱜᱟᱯᱟᱞᱢᱟᱨᱟᱣ ᱨᱮ ᱜᱚᱴᱟ ᱦᱩᱭ ᱟᱠᱟᱱᱟ᱾ ᱟᱢᱟᱝ ᱢᱮᱫ ᱥᱟᱢᱟᱝ ᱨᱮ ᱢᱚᱱᱴᱩ ᱚᱱᱠᱟ ᱠᱟᱛᱮ ᱫᱟᱞ ᱠᱮᱫ ᱠᱚᱣᱟ᱾ ᱟᱨᱦᱚᱸ ᱛᱤᱱᱟᱹᱜ ᱦᱟᱥᱯᱟᱛᱟᱞ ᱨᱮ ᱢᱮᱱᱟᱜ ᱠᱚᱣᱟ᱾ ᱟᱢ ᱢᱤᱫᱴᱮᱡ ᱠᱟᱛᱷᱟ ᱦᱚᱸ ᱵᱟᱢ ᱞᱟᱹᱭ ᱞᱮᱫᱟ᱾ ᱢᱟ, ᱟᱫᱚ ᱟᱞᱚᱢ ᱵᱤᱞᱚᱢᱟ, ᱱᱚᱣᱟ ᱪᱤᱴᱷᱤ ᱨᱮ ᱥᱳᱭ ᱢᱮ᱾ ᱤᱧ ᱫᱚ ᱮᱴᱟᱜ ᱦᱚᱲᱟᱜ ᱚᱞ ᱪᱤᱴᱷᱤ ᱨᱮ ᱵᱟᱹᱧ ᱥᱳᱭ ᱜᱮᱭᱟ᱾ ᱤᱧᱟᱹᱜ ᱨᱮᱡᱤᱜᱱᱮᱥᱚᱱ ᱞᱮᱴᱟᱨ ᱚᱞ ᱠᱟᱛᱮ ᱥᱳᱭ ᱠᱟᱛᱮᱧ ᱮᱢᱚᱜ ᱠᱟᱱᱟ᱾ ᱵᱟᱝ ᱥᱮᱨ, ᱟᱢ ᱱᱚᱣᱟ ᱪᱟᱹᱠᱨᱤ ᱟᱲᱟᱜ ᱠᱟᱛᱮ ᱟᱞᱚᱢ ᱪᱟᱞᱟᱜᱼᱟ᱾ ᱤᱧ ᱱᱤᱛᱚᱜ ᱜᱮ ᱱᱚᱣᱟ ᱠᱚᱞᱮᱡᱽ ᱠᱷᱚᱱᱟᱜ ᱤᱧ ᱪᱟᱞᱟᱜ ᱠᱟᱱᱟ᱾ ᱵᱟᱭᱟ ᱢᱚᱱᱴᱩ, ᱟᱢ ᱫᱚ ᱵᱟᱢ ᱠᱟᱹᱭ ᱠᱟᱫᱟ᱾ ᱟᱢ ᱫᱚ ᱮᱠᱟᱞ ᱱᱚᱣᱟ ᱠᱚᱞᱮᱡᱽ ᱟᱲᱟᱜ ᱠᱟᱛᱮ ᱟᱞᱚᱢ ᱪᱟᱞᱟᱜᱼᱟ᱾ ᱥᱮᱨ, ᱟᱢᱨᱮᱱ ᱵᱟᱹᱦᱩ ᱜᱤᱫᱽᱨᱟᱹ ᱢᱮᱱᱟᱜ ᱠᱚᱣᱟ᱾ ᱱᱤᱭᱟᱹ ᱩᱢᱮᱨ ᱨᱮ ᱟᱢ ᱪᱟᱹᱠᱨᱤᱢ ᱟᱲᱟᱜ ᱞᱮᱠᱷᱟᱱ? ᱵᱟᱭᱟ ᱢᱚᱱᱴᱩ, ᱵᱟᱝ᱾ ᱤᱧᱟᱹᱜ ᱢᱚᱱᱮ ᱜᱮ ᱨᱟᱹᱯᱩᱫ ᱟᱠᱟᱱ ᱛᱤᱧᱟ᱾ ᱱᱚᱣᱟ ᱨᱟᱹᱯᱩᱫ ᱢᱚᱱᱮ ᱟᱛᱮᱫ ᱟᱫᱚ ᱠᱚᱞᱮᱡᱽ ᱨᱮ ᱵᱟᱝ ᱛᱟᱦᱮᱸ ᱥᱟᱱᱟᱧ ᱠᱟᱱᱟ᱾ ᱦᱮᱞᱳ᱾ ᱦᱮᱞᱳ, ᱤᱧ ᱫᱚ ᱳᱥᱤ ᱚᱞᱚᱠ ᱤᱧ ᱞᱟᱹᱭᱫᱟ᱾ ᱦᱮᱸ, ᱞᱟᱹᱭ ᱢᱮ᱾ ᱟᱪᱪᱷᱟ ᱢᱟᱪᱮᱫ ᱜᱚᱢᱠᱮ, ᱟᱢ ᱪᱮᱫ ᱵᱤᱯᱚᱫ ᱨᱮᱢ ᱜᱤᱰᱤ ᱠᱤᱫᱤᱧᱟ ᱞᱟᱹᱭ ᱢᱮ ᱛᱚ? ᱟᱢᱟᱜ ᱠᱟᱛᱷᱟ ᱞᱮᱠᱟᱛᱮ ᱤᱧ ᱨᱟᱡᱩ ᱟᱨ ᱵᱤᱥᱩ FIR against ᱨᱮ ᱟᱨᱮᱥᱴ ᱟᱹᱜᱩᱣᱟᱫ ᱠᱤᱱᱟ, ᱟᱨ ᱚᱱᱛᱮ ᱟᱹᱛᱩ ᱨᱮᱱ ᱠᱩᱲᱤ ᱨᱤᱝᱠᱩ ᱦᱮᱡ ᱠᱟᱛᱮ FIR withdraw ᱠᱮᱫᱟ᱾ ᱨᱤᱝᱠᱩ FIR ᱮ ᱣᱤᱰᱨᱚ ᱠᱮᱫᱟ? ᱣᱤᱰᱨᱚ ᱵᱟᱝᱠᱷᱟᱱ ᱢᱟᱪᱮᱫ ᱜᱚᱢᱠᱮ᱾ ᱢᱮᱱᱠᱷᱟᱱ ᱪᱮᱫᱟᱜ? ᱪᱮᱫᱟᱜ? ᱦᱚᱞᱟ ᱧᱤᱫᱟᱹ ᱟᱞᱮ ᱡᱚᱠᱷᱮᱡ ᱡᱚᱢ ᱵᱟᱲᱟ ᱠᱟᱛᱮ ᱜᱤᱛᱤᱡ ᱞᱮ ᱪᱟᱞᱟᱜ ᱠᱟᱱᱟ, ᱩᱱ ᱡᱚᱠᱷᱮᱡ᱾ ᱱᱩᱱᱟᱹᱜ ᱧᱤᱫᱟᱹ ᱟᱨᱚ ᱚᱠᱚᱭ ᱦᱮᱡ ᱮᱱᱟ? ᱦᱟᱯᱮᱧ ᱧᱮᱞ ᱞᱮᱜᱮ᱾ ᱚᱠᱚᱭ? ᱛᱷᱟᱱᱟ ᱠᱷᱚᱱ ᱞᱮ ᱦᱤᱡᱩᱜ ᱠᱟᱱᱟ᱾ ᱚ, ᱤᱧ ᱛᱷᱟᱱᱟᱧ ᱪᱟᱞᱟᱣ ᱞᱮᱱᱟ ᱛᱚ, ᱩᱱᱠᱩ ᱵᱳᱫᱷᱚᱭ ᱠᱚ ᱦᱮᱡ ᱟᱠᱟᱱᱟ᱾ ᱮᱭ ᱢᱚᱱᱟ, ᱜᱤᱫᱟᱹᱨ ᱞᱟᱜᱟ ᱢᱮ᱾ ᱮᱭ ᱥᱟᱞᱤ, ᱟᱢᱮᱢ ᱵᱷᱟᱹᱵᱤᱛ ᱟᱠᱟᱫᱟ ᱪᱮᱫ? ᱨᱟᱡᱩ ᱟᱨ ᱵᱤᱥᱩᱢ ᱮᱨᱮᱥᱴ ᱦᱚᱪᱚ ᱠᱮᱫ ᱠᱤᱱᱟ᱾ ᱟᱢᱟᱜ ᱢᱮᱫ ᱥᱟᱢᱟᱝ ᱨᱮ ᱟᱯᱩᱢ ᱜᱩᱞᱤ ᱜᱚᱡ ᱠᱮᱫᱮᱭᱟ᱾ ᱚᱠᱟᱨᱮ ᱵᱚᱛᱚᱨ ᱛᱮᱢ ᱞᱩᱠᱩ ᱞᱩᱠᱩ ᱫᱚ ᱛᱟᱵᱟᱝ ᱠᱟᱛᱮ? ᱮᱭ, ᱤᱫᱤᱭᱮ ᱯᱮ᱾ ᱮᱭ, ᱟᱢᱤᱡ ᱢᱟᱨᱟᱝ ᱠᱩᱲᱤ ᱢᱮᱛᱟᱭ ᱢᱮ, ᱜᱟᱯᱟ ᱥᱮᱛᱟᱜ ᱨᱮ ᱛᱷᱟᱱᱟ ᱨᱮ ᱥᱮᱱ ᱠᱟᱛᱮ FIR ᱨᱟᱠᱟᱵ ᱟᱹᱜᱩᱭ ᱢᱟ᱾ ᱛᱟ ᱵᱟᱝᱠᱷᱟᱱ ᱟᱢᱤᱡ ᱡᱤᱛᱟᱹ ᱪᱮᱫ ᱞᱮᱠᱟ ᱟᱭᱳᱣᱟᱜ ᱦᱚᱵᱚᱨ ᱨᱮᱠᱚ ᱵᱷᱮᱡᱟ ᱟᱠᱟᱫᱮᱭᱟ, ᱚᱱᱠᱟ ᱜᱮ ᱟᱢᱤᱡ ᱦᱩᱰᱤᱧ ᱠᱩᱲᱤ ᱜᱤᱫᱽᱨᱟᱹ ᱦᱚᱸ ᱟᱢᱤᱡ ᱡᱤᱛᱟᱹᱣᱟᱜ ᱦᱚᱵᱚᱨ ᱨᱮᱞᱮ ᱵᱷᱮᱡᱟ ᱠᱟᱭᱟ᱾ ᱛᱚ, ᱛᱚ᱾